ᱠᱟᱨᱚᱱ ᱫᱚ ᱱᱚᱣᱟ ᱠᱟᱱᱟ ᱡᱮ ᱱᱚᱣᱟ ᱢᱚᱭᱩᱨᱵᱷᱚᱸᱡᱽ ᱢᱟ ᱥᱮᱫᱟᱭ ᱠᱷᱚᱱᱟᱜ ᱜᱮᱞᱤᱧ ᱟᱸᱡᱚᱢ ᱟᱹᱜᱩ ᱟᱠᱟᱫᱼᱟ, ᱱᱚᱣᱟ ᱢᱤᱫᱴᱟᱝ ᱨᱟᱡᱽᱡᱚ ᱛᱟᱦᱮᱸ ᱠᱟᱱᱟ᱾ ᱟᱫᱚ ᱱᱤᱛᱚᱜ ᱱᱩᱠᱩ ᱡᱚᱸᱫᱽᱨᱟ ᱥᱟᱲᱟ ᱱᱩᱠᱩ MLA, MP ᱠᱚᱠᱚ ᱪᱟᱞᱟᱣ ᱟᱠᱟᱱ ᱛᱮᱠᱚ ᱦᱟᱹᱴᱤᱧᱮᱜᱼᱟ᱾ ᱚᱠᱟᱨᱮ ᱵᱞᱚᱠ ᱮ ᱦᱟᱹᱴᱤᱧᱟ, ᱚᱠᱟᱨᱮ GP ᱦᱟᱹᱴᱤᱧᱟ, ᱱᱤᱭᱟᱹ ᱜᱮ ᱛᱟᱠᱚ ᱫᱷᱟᱸᱫᱟ᱾ ᱵᱟᱠᱚ ᱫᱟᱲᱮᱭᱟᱜ ᱠᱟᱱᱟ ᱡᱮ ᱱᱚᱣᱟ ᱨᱟᱡᱽᱡᱚ ᱛᱟᱦᱮᱸ ᱠᱟᱱᱟ, ᱟᱫᱚ ᱚᱱᱟ ᱨᱟᱡᱽᱡᱚ ᱜᱮ ᱫᱟᱹᱵᱤ ᱯᱮ᱾ ᱨᱟᱡᱽᱡᱚ ᱫᱟᱹᱵᱤ ᱯᱮᱥᱮ, ᱛᱤᱱᱟᱹᱜ ᱮᱦᱢᱚᱛ ᱢᱮᱱᱟᱜ ᱛᱟᱯᱮᱭᱟ, ᱟᱯᱮ ᱥᱟᱲᱟ ᱛᱤᱱᱟᱹᱜ ᱯᱮ ᱪᱟᱞᱟᱣ ᱠᱟᱱᱟ ᱱᱩᱠᱩ ᱟᱯᱮ MLA, MP ᱵᱟᱞᱟ, ᱚᱱᱟ ᱠᱚᱨᱟᱣ ᱠᱟᱛᱮ ᱫᱮᱠᱷᱟᱣ ᱯᱮ ᱥᱮ᱾ ᱛᱤᱱ ᱟᱴ ᱢᱚᱭᱩᱨᱵᱷᱚᱸᱡᱽ ᱦᱟᱹᱴᱤᱧ ᱥᱟᱱᱟᱭᱮᱫ ᱯᱮᱭᱟ ᱟᱯᱮ, ᱱᱚᱣᱟ ᱠᱚᱨᱟᱣ ᱠᱟᱛᱮ ᱫᱮᱠᱷᱟᱣ ᱯᱮ, ᱛᱚᱵᱮ ᱮᱱᱟᱝ ᱥᱮ ᱟᱯᱮ ᱫᱚ ᱢᱤᱫᱴᱟᱝ ᱯᱮ MLA, MP ᱠᱟᱛᱮ ᱯᱮ ᱟᱯᱮᱭᱟᱜ ᱵᱟᱦᱟᱫᱩᱨ ᱯᱮ ᱫᱮᱠᱷᱟᱣᱟ᱾ ᱚᱱᱟ ᱠᱷᱟᱹᱛᱤᱨ ᱛᱮᱜᱮ ᱟᱞᱮ ᱫᱚᱞᱮ ᱵᱟᱞᱮ ᱦᱟᱹᱴᱤᱧ ᱦᱚᱪᱚᱣᱟᱜᱼᱟ, ᱵᱤᱨᱳᱫᱷᱮᱜᱼᱟ ᱞᱮ᱾ ᱢᱮᱫ ᱛᱮ ᱧᱮᱞᱟᱜ ᱞᱮᱠᱟ ᱫᱚ ᱪᱮᱫ ᱦᱚᱸ ᱵᱟᱹᱱᱩᱜ ᱟᱱᱟ ᱥᱩᱵᱤᱫᱷᱟ ᱠᱚᱫᱚ᱾ ᱥᱚᱲᱚᱡᱚᱱᱛᱨᱚ ᱪᱮᱫ ᱠᱟᱱᱟ? ᱟᱯᱮ ᱠᱚ ᱦᱟᱹᱴᱤᱧ ᱞᱮᱯᱮ ᱠᱷᱟᱱ ᱫᱚ ᱥᱚᱲᱚᱡᱚᱱᱛᱨᱚ ᱪᱮᱫ ᱠᱟᱱᱟ? ᱟᱞᱮ ᱠᱚ ᱦᱟᱹᱴᱤᱧ ᱞᱮᱠᱷᱟᱱ ᱱᱚᱣᱟ ᱫᱚ ᱡᱮᱱᱟᱨᱮᱞᱚᱜᱼᱟ ᱱᱟᱦᱟᱜ᱾ ᱡᱟᱦᱟᱸ ᱥᱤᱰᱩᱞ ᱮᱨᱤᱭᱟ ᱵᱟᱝ ᱵᱚᱱ ᱞᱟᱹᱭ ᱵᱟᱲᱟᱭᱮᱫᱼᱟ ᱱᱟᱦᱟᱜ, ᱱᱚᱣᱟ ᱠᱚᱫᱚ ᱟᱫᱚ ᱡᱮᱱᱟᱨᱮᱞᱚᱜᱼᱟ᱾ ᱰᱤᱥᱤᱰᱩᱞᱚᱜᱼᱟ᱾ ᱡᱩᱫᱤ ᱦᱟᱯᱮᱱ ᱫᱤᱱ ᱨᱮᱠᱚ ᱦᱟᱹᱴᱤᱧ ᱜᱮᱭᱟ, ᱮᱱᱛᱮ ᱠᱷᱟᱱ ᱫᱚ ᱪᱮᱫ ᱞᱮᱠᱟ ᱯᱮ ᱥᱟᱯᱲᱟᱜ ᱠᱟᱱᱟ ᱯᱮ? ᱡᱩᱫᱤ ᱠᱚ ᱵᱟᱠᱚ ᱵᱟᱛᱟᱣ ᱜᱮᱭᱟ, ᱠᱚ ᱦᱟᱹᱴᱤᱧ ᱜᱮᱭᱟ, ᱛᱟᱦᱚᱞᱮ ᱩᱱ ᱡᱚᱦᱚᱜ ᱫᱚ ᱩᱱᱠᱩ ᱦᱟᱱᱮ ᱯᱟᱹᱦᱤᱞ ᱟᱵᱚ ᱛᱤᱞᱠᱟᱹ, ᱵᱤᱨᱥᱟᱹ, ᱥᱤᱫᱩ, ᱠᱟᱹᱱᱦᱩ ᱡᱮᱨᱚᱠᱚᱢ ᱢᱟᱱᱮ ᱠᱚ ᱞᱟᱹᱲᱦᱟᱹᱭ ᱞᱮᱜᱼᱟ, ᱚᱱᱠᱟ ᱜᱮ ᱞᱟᱹᱲᱦᱟᱹᱭ ᱦᱩᱭᱩᱜᱚᱜᱼᱟ, ᱢᱟᱭᱟᱢ ᱡᱚᱨᱚ ᱦᱚᱪᱚᱱᱚᱜ, ᱜᱚᱯᱚᱡ ᱦᱩᱭᱩᱜᱼᱟ, ᱮᱱᱛᱮ ᱨᱮᱦᱚᱸ ᱱᱚᱣᱟ ᱡᱟᱭᱜᱟ ᱫᱚ ᱵᱟᱝ ᱟᱲᱟᱜ ᱦᱩᱭᱩᱜᱼᱟ᱾